ᱱᱚᱣᱟ ᱟᱹᱫᱤᱵᱟᱹᱥᱤ ᱫᱤᱵᱚᱥ ᱨᱮ ᱟᱹᱫᱤᱵᱟᱹᱥᱤ ᱠᱚᱠᱚ ᱵᱟᱧᱪᱟᱣ ᱞᱮᱱᱠᱷᱟᱱ ᱱᱚᱣᱟ ᱯᱨᱤᱛᱷᱤᱵᱤ ᱫᱷᱚᱝᱥᱚ ᱠᱷᱚᱱᱟᱜ ᱵᱟᱧᱪᱟᱜᱼᱟ, ᱱᱚᱣᱟ ᱜᱮ ᱵᱟᱨᱛᱟ ᱫᱚ᱾ ᱨᱟᱥᱴᱨᱚᱯᱩᱧᱡᱚᱭ ᱪᱤᱱᱛᱟᱹᱭᱮᱫᱟ ᱪᱮᱫ ᱞᱮᱠᱟ ᱠᱟᱛᱮᱫ ᱟᱹᱫᱤᱵᱟᱹᱥᱤ ᱵᱟᱧᱪᱟᱣ ᱠᱚ ᱦᱩᱭᱩᱜᱼᱟ, ᱩᱱᱠᱩᱣᱟᱜ ᱱᱤᱡᱮᱨᱟᱜ ᱵᱷᱟᱥᱟᱛᱮ ᱥᱤᱠᱷᱱᱟᱹᱛ, ᱩᱱᱠᱩᱣᱟᱜ ᱡᱚᱞ ᱡᱚᱝᱜᱚᱞ ᱡᱚᱢᱤᱱ ᱨᱮᱱᱟᱜ ᱚᱫᱷᱤᱠᱟᱨ, ᱩᱱᱠᱩᱣᱟᱜ ᱯᱷᱚᱨᱮᱥᱴ ᱨᱟᱭᱤᱴ, ᱩᱱᱠᱩᱣᱟᱜ ᱡᱤᱵᱚᱱ ᱥᱳᱭᱞᱤ, ᱩᱱᱠᱩᱣᱟᱜ ᱥᱚᱝᱥᱠᱨᱤᱛᱤ, ᱱᱚᱣᱟ ᱡᱚᱛᱚ ᱠᱤᱪᱷᱩ ᱡᱩᱫᱤ ᱵᱟᱧᱪᱟᱜᱼᱟ, ᱛᱟᱦᱚᱞᱮ ᱱᱚᱣᱟ ᱫᱤᱥᱚᱢ ᱵᱟᱧᱪᱟᱣ ᱫᱟᱲᱮᱭᱟᱜᱼᱟ᱾ ᱡᱮᱞᱮᱠᱟ ᱨᱟᱥᱴᱨᱚᱯᱩᱧᱡᱚ ᱱᱤᱭᱟᱹ ᱠᱟᱛᱷᱟᱭ ᱪᱤᱱᱛᱟᱹ ᱠᱟᱫᱟ, ᱟᱹᱫᱤᱵᱟᱹᱥᱤ ᱚᱠᱟ ᱞᱮᱠᱟ ᱠᱚ ᱵᱟᱧᱪᱟᱜᱼᱟ᱾ ᱥᱩᱫᱷᱩ ᱟᱵᱚ ᱟᱹᱫᱤᱵᱟᱹᱥᱤ ᱜᱮ ᱢᱟᱱᱟᱣ ᱞᱮᱠᱷᱟᱱ ᱜᱮᱵᱚᱱ ᱵᱟᱧᱪᱟᱜᱼᱟ? ᱡᱟᱦᱟᱸ ᱫᱤᱥᱚᱢ ᱨᱮᱱᱟᱜ ᱵᱤᱜᱚᱛᱚ ᱥᱚᱨᱠᱟᱨᱮ ᱢᱟᱱᱟᱣ ᱠᱟᱫᱟᱭ, ᱱᱟᱣᱟ ᱥᱚᱨᱠᱟᱨ ᱯᱟᱦᱴᱟ ᱠᱷᱚᱱ ᱟᱹᱫᱤᱵᱟᱹᱥᱤ ᱫᱤᱵᱚᱥ ᱵᱟᱝ ᱢᱟᱱᱟᱣ ᱞᱮᱱᱟ, ᱵᱟᱝ ᱯᱟᱞᱟᱣ ᱞᱮᱱᱟ, ᱪᱮᱫ ᱮᱢ ᱢᱮᱱᱟ? ᱫᱚ ᱵᱷᱟᱨᱚᱛ ᱵᱚᱨᱥᱚ ᱨᱮᱫᱚ ᱟᱵᱚ ᱟᱹᱫᱤᱵᱟᱹᱥᱤ ᱢᱮᱱᱛᱮ ᱢᱟᱱᱟᱣ ᱵᱟᱛᱟᱣ ᱨᱮᱱᱟᱜ ᱥᱚᱫᱤᱪᱪᱷᱟ ᱜᱮ ᱫᱤᱥᱚᱢ ᱟᱵᱚ ᱡᱟᱦᱟᱸ ᱨᱟᱥᱴᱨᱚ ᱱᱟᱭᱚᱠ ᱠᱚ ᱢᱮᱱᱟᱜ ᱠᱚᱣᱟ, ᱢᱟᱱᱟᱣ ᱵᱟᱛᱟᱣ ᱨᱮᱱᱟᱜ ᱥᱚᱫᱤᱪᱪᱷᱟ ᱜᱮ ᱵᱟᱹᱱᱩᱜ ᱛᱟᱠᱚᱣᱟ᱾ ᱫᱚ ᱟᱵᱚᱣᱟᱜ ᱠᱟᱞᱪᱟᱨ, ᱥᱚᱝᱥᱠᱨᱤᱛᱤ, ᱮᱱᱮᱡ ᱥᱮᱨᱮᱧ ᱵᱟᱧᱪᱟᱣ ᱨᱮᱱᱟᱜ ᱦᱚᱸ ᱫᱤᱱ ᱠᱟᱱᱟ᱾ ᱢᱮᱱᱠᱷᱟᱱ ᱤᱧᱟᱹᱜ ᱫᱤᱥ ᱦᱩᱫᱤᱥ ᱛᱮᱫᱚ ᱛᱤᱦᱤᱧ ᱱᱚᱜᱼᱚᱱᱟ ᱮᱱᱮᱡ ᱥᱮᱨᱮᱧ ᱥᱟᱶ ᱥᱟᱶᱛᱮ ᱛᱤᱦᱤᱧ ᱫᱚ ᱟᱵᱚ ᱠᱤᱨᱭᱟᱹ ᱦᱟᱛᱟᱣ ᱨᱮᱱᱟᱜ ᱫᱤᱱ ᱦᱚᱸ ᱠᱟᱱᱟ, ᱡᱟᱦᱟᱸ ᱠᱤᱨᱭᱟᱹ ᱦᱟᱛᱟᱣ ᱠᱟᱛᱮᱫ ᱟᱵᱚ ᱦᱟᱯᱮᱱ ᱫᱤᱱ ᱨᱮ ᱱᱚᱣᱟ ᱵᱚᱱ ᱢᱮᱱ ᱢᱟ ᱡᱮ ᱟᱵᱚᱣᱟᱜ ᱵᱤᱨ ᱵᱩᱨᱩ ᱦᱟᱥᱟ ᱫᱷᱩᱲᱤ ᱟᱵᱚ ᱵᱚᱱ ᱨᱚᱠᱠᱷᱟᱭ ᱛᱟᱵᱚᱱᱟ, ᱟᱵᱚ ᱵᱚᱱ ᱢᱤᱫᱚᱜᱼᱟ, ᱟᱵᱚ ᱵᱚᱱ ᱞᱟᱹᱲᱦᱟᱹᱭᱟ, ᱟᱵᱚ ᱵᱚᱱ ᱥᱤᱠᱷᱱᱟᱹᱛᱚᱜᱼᱟ, ᱱᱚᱣᱟ ᱠᱚ ᱟᱛᱮᱫ ᱵᱚᱱ ᱞᱟᱦᱟ ᱪᱟᱞᱟᱜᱼᱟ᱾ ᱮᱠᱮᱱ ᱮᱱᱮᱡ ᱥᱮᱨᱮᱧ ᱛᱮᱫᱚ ᱥᱚᱢᱟᱡᱽ ᱫᱚ ᱵᱟᱝ ᱞᱟᱦᱟᱜ ᱛᱟᱵᱚᱱᱟ᱾ ᱱᱚᱣᱟ ᱟᱵᱚᱣᱟᱜ ᱥᱚᱝᱥᱠᱨᱤᱛᱤ ᱨᱮᱱᱟᱜ ᱢᱤᱫᱴᱟᱝ ᱚᱝᱜᱚ ᱠᱟᱱᱟ, ᱢᱮᱱᱠᱷᱟᱱ ᱱᱚᱣᱟ ᱮᱠᱮᱱ ᱱᱚᱣᱟ ᱛᱮᱫᱚ ᱵᱟᱧᱪᱟᱣ ᱦᱚᱸ ᱵᱟᱵᱚᱱ ᱛᱟᱦᱮᱱᱟ ᱟᱨ ᱞᱟᱦᱟ ᱥᱮᱫ ᱦᱚᱸ ᱵᱟᱵᱚᱱ ᱪᱟᱞᱟᱣ ᱫᱟᱲᱮᱭᱟᱜᱼᱟ᱾ ᱟᱫᱚ ᱫᱤᱠᱩ ᱛᱮ ᱢᱤᱫᱴᱟᱝ ᱠᱟᱛᱷᱟ ᱢᱮᱱᱟᱜᱼᱟ, "ᱦᱟᱹᱛᱤ ᱪᱚᱞᱮ ᱵᱟᱡᱟᱨ, ᱠᱩᱛᱛᱟ ᱵᱷᱚᱠᱮ ᱦᱟᱡᱟᱨ᱾" ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚ ᱵᱟᱲᱟᱭᱟᱵᱚᱱ, ᱛᱮᱦᱮᱧ ᱫᱚ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱢᱟᱱᱟᱜ ᱠᱟᱱᱟ ᱢᱮᱢᱟᱨᱤ ᱵᱟᱥ ᱥᱴᱮᱱᱰ, ᱯᱩᱨᱵᱚ ᱵᱚᱨᱫᱷᱚᱢᱟᱱ ᱨᱮ᱾ ᱟᱨ ᱛᱮᱦᱮᱧ ᱫᱚ ᱱᱚᱰᱮ ᱡᱟᱦᱟᱸ ᱫᱚ ᱞᱟᱹᱭᱮᱫ ᱛᱟᱦᱮᱸᱧ, ᱢᱟᱹᱱ ᱢᱟᱱᱚᱛᱟᱱ ᱢᱟᱨᱟᱝ ᱢᱟᱨᱟᱝ ᱜᱟᱹᱠᱷᱩᱲᱟᱱ ᱜᱚᱢᱠᱮ ᱠᱚ ᱟᱨ ᱟᱵᱚᱨᱮᱱ ᱜᱟᱹᱠᱷᱩᱲᱟᱱ ᱜᱚᱢᱠᱮ ᱠᱚ ᱥᱮᱴᱮᱨ ᱠᱟᱱᱟ᱾ ᱛᱟᱨ ᱢᱚᱫᱽᱫᱷᱮ ᱱᱚᱰᱮ ᱵᱚᱱ ᱧᱟᱢ ᱠᱮᱫᱟ ᱰᱚᱠᱴᱚᱨ ᱥᱩᱥᱤᱞ ᱢᱩᱨᱢᱩ, ᱡᱟᱦᱟᱸᱭ ᱫᱚ ᱧᱩᱛᱩᱢ ᱛᱮᱫᱚ ᱵᱟᱝ, ᱠᱟᱹᱢᱤ ᱛᱮᱜᱮ ᱵᱚᱱ ᱩᱨᱩᱢ ᱠᱟᱫᱮᱭᱟ᱾ ᱜᱚᱴᱟ ᱱᱤᱭᱟᱹ ᱞᱟᱦᱟ ᱨᱮ ᱵᱚᱱ ᱧᱮᱞ ᱠᱟᱫᱟ ᱱᱩᱭᱟᱜ ᱠᱟᱹᱢᱤ᱾ ᱛᱮᱦᱮᱧ ᱫᱚ ᱚᱱᱠᱟᱱᱟᱜ ᱴᱷᱟᱶ ᱨᱮ ᱦᱮᱡ ᱠᱟᱛᱮ ᱪᱮᱫ ᱮ ᱢᱮᱱ ᱫᱟᱭ ᱠᱷᱟᱡ? ᱯᱳᱭᱞᱳ ᱨᱮ ᱜᱚᱢᱠᱮ ᱡᱚᱦᱟᱨ ᱜᱮ ᱠᱷᱟᱡ᱾ ᱦᱮᱸ, ᱡᱚᱦᱟᱨ ᱜᱮ᱾ ᱛᱮᱦᱮᱧ ᱫᱚ ᱪᱮᱫ ᱦᱩᱭᱩᱜ ᱠᱟᱱ ᱛᱟᱵᱚᱱᱟ ᱡᱩᱫᱤᱢ ᱞᱟᱹᱭ ᱠᱷᱟᱱ? ᱛᱮᱦᱮᱧ ᱫᱚ ᱱᱚᱣᱟ ᱢᱮᱢᱟᱨᱤ ᱵᱟᱥ ᱥᱴᱮᱱᱰ ᱨᱮ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱵᱟᱛᱟᱣ ᱦᱩᱭᱩᱜ ᱠᱟᱱᱟ᱾ ᱦᱮᱸ, ᱟᱹᱰᱤ ᱵᱷᱟᱹᱨᱤ ᱵᱷᱚᱨᱚᱢ ᱟᱛᱮ᱾ ᱟᱫᱚ ᱱᱚᱣᱟ ᱵᱤᱥᱥᱚ ᱟᱹᱫᱤᱵᱟᱹᱥᱤ ᱫᱤᱵᱚᱥ ᱫᱚ ᱥᱟᱨᱟ ᱯᱨᱤᱛᱷᱤᱵᱤ, ᱟᱨ ᱱᱤᱛᱚᱜ 50 ᱠᱳᱴᱤ ᱠᱷᱚᱱ ᱦᱚᱸ ᱤᱱᱰᱤᱡᱮᱱᱟᱥ ᱯᱤᱯᱤᱞ ᱥᱮ ᱟᱹᱫᱤᱵᱟᱹᱥᱤ ᱦᱚᱲ, ᱟᱨ 90ᱴᱤ ᱠᱷᱚᱱ ᱦᱚᱸ ᱵᱮᱥᱤ ᱫᱤᱥᱚᱢ ᱨᱮ, ᱮᱠᱫᱚᱢ ᱟᱢᱮᱨᱤᱠᱟ ᱠᱷᱚᱱᱟᱜ ᱟᱨᱟᱢᱵᱷᱚ ᱠᱟᱛᱮ, ᱚᱥᱴᱨᱮᱞᱤᱭᱟ ᱠᱷᱚᱱᱟᱜ, ᱠᱟᱱᱟᱰᱟ ᱠᱷᱚᱱᱟᱜ ᱟᱨᱟᱢᱵᱷᱚ ᱠᱟᱛᱮ, ᱪᱤᱱ ᱢᱮᱱᱟᱜᱼᱟ, ᱟᱨᱡᱮᱱᱴᱤᱱᱟ, ᱵᱨᱟᱡᱤᱞ, ᱱᱚᱣᱟ ᱠᱚ ᱠᱷᱚᱱᱟᱜ ᱟᱨᱟᱢᱵᱷᱚ ᱠᱟᱛᱮ ᱥᱟᱨᱟ ᱯᱨᱤᱛᱷᱤᱵᱤ ᱨᱮ ᱱᱚᱣᱟ ᱢᱟᱱᱟᱣ ᱵᱟᱛᱟᱣ ᱦᱩᱭᱩᱜ ᱠᱟᱱᱟ᱾ ᱟᱨ ᱟᱵᱚ ᱵᱷᱟᱨᱚᱛ ᱨᱮᱦᱚᱸ 12 ᱠᱳᱴᱤ ᱪᱮᱛᱟᱱ ᱟᱹᱫᱤᱵᱟᱹᱥᱤ ᱦᱚᱲ, ᱮᱵᱚᱝ ᱜᱩᱡᱽᱨᱟᱴ ᱠᱷᱚᱱᱟᱜ ᱟᱨᱟᱢᱵᱷᱚ ᱠᱟᱛᱮ, ᱢᱚᱫᱽᱫᱷᱚ ᱯᱨᱚᱫᱮᱥ, ᱪᱷᱚᱛᱨᱤᱥᱜᱚᱲ ᱠᱷᱚᱱᱟᱜ ᱟᱨᱟᱢᱵᱷᱚ ᱠᱟᱛᱮ, ᱱᱚᱛᱮ ᱩᱲᱤᱥᱥᱟ ᱥᱮᱫ ᱛᱮ, ᱡᱷᱟᱲᱠᱷᱚᱸᱰ ᱥᱮᱫ ᱛᱮ, ᱛᱮᱦᱮᱧ ᱵᱮᱝᱜᱚᱞ ᱦᱟᱹᱵᱤᱡ ᱜᱚᱴᱟ ᱫᱩᱱᱤᱭᱟᱹ ᱜᱮ ᱱᱚᱣᱟ ᱵᱚᱱ ᱢᱟᱱᱟᱣ ᱵᱟᱛᱟᱣᱮᱫ ᱠᱟᱱᱟ᱾ ᱛᱮᱦᱮᱧ ᱢᱟᱱᱟᱣ ᱵᱟᱛᱟᱣ ᱩᱫᱽᱫᱮᱥᱥᱚ ᱪᱮᱫ ᱠᱟᱱ ᱛᱟᱵᱚᱱᱟ? ᱛᱮᱦᱮᱧ ᱡᱩᱫᱤ ᱟᱹᱫᱤᱵᱟᱹᱥᱤ ᱩᱫᱽᱫᱮᱥᱥᱮ ᱞᱟᱹᱭ ᱠᱟᱱᱟ᱾ ᱟᱫᱚ ᱱᱚᱣᱟ ᱫᱚ ᱡᱚᱠᱷᱚᱱ ᱨᱟᱥᱴᱨᱚᱯᱩᱧᱡᱚ ᱱᱚᱣᱟᱭ ᱜᱷᱳᱥᱚᱱᱟ ᱞᱮᱫᱟ, ᱡᱟᱦᱟᱸ ᱫᱚ 1994 ᱥᱟᱞ ᱨᱮᱱᱟᱜ 9 ᱚᱜᱟᱥᱴ ᱜᱷᱳᱥᱚᱱᱟ ᱞᱮᱫᱟᱭ ᱵᱤᱥᱥᱚ ᱟᱹᱫᱤᱵᱟᱹᱥᱤ ᱫᱤᱵᱚᱥ ᱢᱮᱱᱛᱮ, ᱱᱚᱣᱟ ᱟᱹᱫᱤᱵᱟᱹᱥᱤ ᱫᱤᱵᱚᱥ ᱨᱮ ᱟᱹᱫᱤᱵᱟᱹᱥᱤ ᱠᱚᱠᱚ ᱵᱟᱧᱪᱟᱣ ᱞᱮᱱᱠᱷᱟᱱ ᱱᱚᱣᱟ ᱯᱨᱤᱛᱷᱤᱵᱤ ᱫᱷᱚᱝᱥᱚ ᱠᱷᱚᱱᱟᱜ ᱵᱟᱧᱪᱟᱜᱼᱟ, ᱱᱚᱣᱟ ᱜᱮ ᱵᱟᱨᱛᱟ ᱫᱚ᱾ ᱚᱱᱟ ᱦᱚᱛᱮᱡ ᱛᱮ ᱛᱤᱦᱤᱧ ᱨᱟᱥᱴᱨᱚᱯᱩᱧᱡᱚᱭ ᱪᱤᱱᱛᱟᱹᱭᱮᱫᱟ ᱪᱮᱫ ᱞᱮᱠᱟ ᱠᱟᱛᱮ ᱟᱹᱫᱤᱵᱟᱹᱥᱤ ᱵᱟᱧᱪᱟᱣ ᱠᱚ ᱦᱩᱭᱩᱜᱼᱟ, ᱩᱱᱠᱩᱣᱟᱜ ᱱᱤᱡᱮᱨᱟᱜ ᱵᱷᱟᱥᱟᱛᱮ ᱥᱤᱠᱷᱱᱟᱹᱛ, ᱩᱱᱠᱩᱣᱟᱜ ᱡᱚᱞ ᱡᱚᱝᱜᱚᱞ ᱡᱚᱢᱤᱱ ᱨᱮᱱᱟᱜ ᱚᱫᱷᱤᱠᱟᱨ, ᱩᱱᱠᱩᱣᱟᱜ ᱯᱷᱚᱨᱮᱥᱴ ᱨᱟᱭᱤᱴ, ᱩᱱᱠᱩᱣᱟᱜ ᱡᱤᱵᱚᱱ ᱥᱳᱭᱞᱤ, ᱩᱱᱠᱩᱣᱟᱜ ᱥᱚᱝᱥᱠᱨᱤᱛᱤ, ᱱᱚᱣᱟ ᱡᱚᱛᱚ ᱠᱤᱪᱷᱩ ᱡᱩᱫᱤ ᱵᱟᱧᱪᱟᱜᱼᱟ, ᱛᱟᱦᱚᱞᱮ ᱱᱚᱣᱟ ᱫᱤᱥᱚᱢ ᱵᱟᱧᱪᱟᱣ ᱫᱟᱲᱮᱭᱟᱜᱼᱟ᱾ ᱡᱮᱞᱮᱠᱟ ᱡᱟᱦᱟᱸ ᱵᱚᱱ ᱢᱮᱱ ᱮᱫᱟ, ᱵᱚᱱᱚᱵᱷᱩᱢᱤ ᱠᱚ ᱛᱟᱦᱮᱱ ᱠᱷᱟᱱ ᱜᱞᱳᱵᱟᱞ ᱳᱣᱟᱨᱢᱤᱝ ᱠᱚ ᱵᱟᱝ ᱦᱩᱭᱩᱜᱼᱟ, ᱱᱚᱣᱟ ᱠᱚ ᱴᱮᱠᱟᱣ ᱫᱟᱨᱟᱢᱚᱜᱼᱟ᱾ ᱡᱮᱨᱚᱠᱚᱢ ᱜᱷᱩᱨᱱᱤᱡᱷᱚᱲ ᱠᱷᱚᱱᱟᱜ ᱟᱨᱟᱢᱵᱷᱚ ᱠᱟᱛᱮ, ᱥᱟᱭᱠᱞᱳᱱ ᱠᱷᱚᱱᱟᱜ ᱟᱨᱟᱢᱵᱷᱚ ᱠᱟᱛᱮ ᱡᱚᱛᱚ ᱠᱤᱪᱷᱩ ᱦᱩᱭᱩᱜ ᱠᱟᱱᱟ, ᱛᱚ ᱱᱚᱣᱟ ᱠᱚ ᱴᱮᱠᱟᱣ ᱫᱟᱨᱟᱢ ᱜᱟᱱᱚᱜᱼᱟ᱾ ᱟᱨᱦᱚᱸ ᱱᱚᱰᱮ ᱢᱮᱱ ᱛᱚᱨᱟ ᱜᱟᱱᱚᱜᱼᱟ, ᱟᱵᱚ ᱵᱷᱟᱨᱚᱛ ᱵᱚᱨᱥᱚ ᱡᱚᱠᱷᱚᱱ ᱥᱟᱫᱷᱤᱱ ᱞᱮᱱᱟ, ᱩᱱ ᱥᱚᱢᱚᱭ ᱱᱚᱣᱟ ᱵᱤᱨ ᱵᱩᱨᱩ ᱨᱮᱱᱟᱜ ᱯᱚᱨᱤᱢᱟᱱ ᱛᱟᱦᱮᱸ ᱠᱟᱱᱟ ᱯᱨᱟᱭ 49.78% ᱜᱟᱱ, ᱢᱟᱱᱮ ᱚᱨᱫᱷᱮᱠ ᱜᱮ ᱵᱤᱨ ᱵᱩᱨᱩ ᱛᱟᱦᱮᱸ ᱠᱟᱱᱟ᱾ ᱟᱨ ᱡᱟᱦᱟᱸ ᱫᱤᱥᱚᱢ ᱵᱷᱟᱜᱮ ᱛᱮ ᱛᱟᱦᱮᱱᱟ, ᱱᱟᱯᱟᱭ ᱛᱮ ᱛᱟᱦᱮᱱᱟ, ᱚᱱᱟ ᱫᱤᱥᱚᱢ ᱫᱚ 33% ᱮᱴᱞᱤᱥᱴ ᱯᱷᱚᱨᱮᱥᱴ ᱞᱮᱱᱰ ᱛᱟᱦᱮᱸ ᱫᱚᱨᱠᱟᱨ ᱥᱮ ᱯᱷᱚᱨᱮᱥᱴ ᱛᱟᱦᱮᱸ ᱫᱚᱨᱠᱟᱨ᱾ ᱱᱤᱛᱚᱜ ᱟᱵᱚᱣᱟᱜ ᱵᱷᱟᱨᱚᱛ ᱵᱚᱨᱥᱚ ᱨᱮ 24.8% ᱜᱟᱱ ᱢᱮᱱᱟᱜᱼᱟ, ᱢᱮᱱᱮᱫ ᱫᱚᱵᱚᱱ ᱚᱱᱟ ᱠᱷᱚᱱᱟᱜ ᱟᱹᱰᱤ ᱠᱚᱢ ᱢᱮᱱᱟᱜᱼᱟ᱾ ᱟᱫᱚ ᱡᱟᱦᱟᱸ ᱵᱤᱥᱥᱚ ᱟᱹᱫᱤᱵᱟᱹᱥᱤ ᱫᱤᱵᱚᱥ ᱨᱮᱱᱟᱜ ᱡᱟᱦᱟᱸ ᱪᱤᱱᱛᱟᱹ ᱵᱷᱟᱵᱽᱱᱟ, ᱡᱮ ᱱᱩᱠᱩ ᱡᱟᱦᱟᱸ ᱟᱹᱫᱤᱵᱟᱹᱥᱤ ᱠᱚ ᱡᱟᱦᱟᱸ ᱵᱤᱨ ᱵᱩᱨᱩ ᱠᱚᱨᱮ ᱠᱚ ᱛᱟᱦᱮᱱᱟ, ᱱᱩᱠᱩ ᱟᱠᱚ ᱞᱮᱠᱟᱛᱮ ᱡᱤᱵᱚᱱ ᱫᱷᱟᱨᱚᱱ ᱫᱟᱲᱮᱭᱟᱜ ᱢᱟᱠᱚ, ᱟᱠᱚᱣᱟᱜ ᱡᱤᱵᱚᱱ ᱥᱳᱭᱞᱤ ᱦᱤᱥᱟᱹᱵ ᱛᱮᱠᱚ ᱛᱟᱦᱮᱸ ᱫᱟᱲᱮᱭᱟᱜ ᱢᱟ, ᱱᱚᱜᱼᱚ ᱱᱚᱣᱟ ᱵᱟᱧᱪᱟᱣ ᱠᱚ ᱨᱮᱱᱟᱜ ᱥᱮ ᱯᱨᱚᱴᱮᱠᱥᱚᱱ ᱮᱢᱟ ᱠᱚ ᱨᱮᱱᱟᱜ ᱜᱮ ᱤᱭᱩᱱᱟᱭᱴᱮᱰ ᱱᱮᱥᱚᱱ ᱥᱮ ᱨᱟᱥᱴᱨᱚ ᱯᱩᱧᱡᱚ ᱱᱚᱣᱟ ᱠᱟᱛᱷᱟᱭ ᱪᱤᱱᱛᱟᱹ᱾ ᱨᱟᱥᱴᱨᱚ ᱯᱩᱧᱡᱚ ᱱᱤᱭᱟᱹ ᱠᱟᱛᱷᱟᱭ ᱪᱤᱱᱛᱟᱹ ᱠᱟᱫᱟ, ᱟᱹᱫᱤᱵᱟᱹᱥᱤ ᱚᱠᱟ ᱞᱮᱠᱟ ᱠᱚ ᱵᱟᱧᱪᱟᱜᱼᱟ᱾ ᱥᱩᱫᱷᱩ ᱟᱵᱚ ᱟᱹᱫᱤᱵᱟᱹᱥᱤ ᱜᱮ ᱢᱟᱱᱟᱣ ᱞᱮᱠᱷᱟᱱ ᱜᱮᱵᱚᱱ ᱵᱟᱧᱪᱟᱜᱼᱟ? ᱡᱟᱦᱟᱸ ᱵᱤᱥᱚᱭ ᱨᱮᱱᱟᱜ ᱵᱤᱜᱚᱛᱚ ᱥᱚᱨᱠᱟᱨᱮ ᱢᱟᱱᱟᱣ ᱠᱟᱫᱟᱭ, ᱱᱟᱣᱟ ᱥᱚᱨᱠᱟᱨ ᱯᱟᱦᱴᱟ ᱠᱷᱚᱱ ᱟᱹᱫᱤᱵᱟᱹᱥᱤ ᱫᱤᱵᱚᱥ ᱵᱟᱝ ᱢᱟᱱᱟᱣ ᱞᱮᱱᱟ, ᱵᱟᱝ ᱯᱟᱞᱟᱣ ᱞᱮᱱᱟ, ᱪᱮᱫ ᱮᱢ ᱢᱮᱱᱟ ᱠᱷᱟᱱ? ᱟᱫᱚ ᱜᱷᱚᱴᱚᱱᱟ ᱦᱩᱭᱩᱜ ᱠᱟᱱᱟ, ᱱᱚᱜᱼᱚᱭ ᱡᱮ ᱟᱵᱚ ᱱᱚᱣᱟ ᱫᱤᱥᱚᱢ ᱨᱮᱫᱚ, ᱵᱷᱟᱨᱚᱛᱵᱚᱨᱥᱚ ᱨᱮᱫᱚ ᱟᱵᱚ ᱟᱹᱫᱤᱵᱟᱹᱥᱤ ᱢᱮᱱᱛᱮ ᱢᱟᱱᱟᱣ ᱵᱟᱛᱟᱣ ᱨᱮᱱᱟᱜ ᱥᱚᱫᱤᱪᱪᱷᱟ ᱜᱮ ᱫᱤᱥᱚᱢ ᱟᱵᱚ ᱡᱟᱦᱟᱸ ᱨᱟᱥᱴᱨᱚ ᱱᱟᱭᱚᱠ ᱠᱚ ᱢᱮᱱᱟᱜ ᱠᱚᱣᱟ, ᱢᱟᱱᱟᱣ ᱵᱟᱛᱟᱣ ᱨᱮᱱᱟᱜ ᱥᱚᱫᱤᱪᱪᱷᱟ ᱜᱮ ᱵᱟᱹᱱᱩᱜ ᱛᱟᱠᱚᱣᱟ᱾ ᱚᱱᱟᱛᱮ ᱱᱚᱣᱟ ᱟᱹᱫᱤᱵᱟᱹᱥᱤ ᱟᱵᱚ ᱵᱟᱠᱚ ᱵᱟᱛᱟᱣ ᱵᱚᱱᱟ, ᱱᱚᱣᱟ ᱜᱮ ᱱᱩᱠᱩᱣᱟᱜ ᱪᱤᱱᱛᱟᱹ ᱵᱷᱟᱵᱽᱱᱟ᱾ ᱡᱩᱫᱤ ᱟᱹᱫᱤᱵᱟᱹᱥᱤ ᱠᱚ ᱵᱟᱛᱟᱣ ᱵᱚᱱᱟ, ᱛᱟᱦᱚᱞᱮ ᱱᱚᱜᱼᱚᱭ ᱡᱮ ᱟᱹᱫᱤᱵᱟᱹᱥᱤᱭᱟᱜ ᱡᱟᱭᱜᱟ ᱞᱟᱛᱟᱨ ᱨᱮ ᱩᱱᱟᱹᱜ ᱨᱚᱠᱚᱢ ᱢᱤᱱᱟᱨᱮᱞᱥ ᱢᱮᱱᱟᱜᱼᱟ, ᱩᱱᱟᱹᱜ ᱨᱚᱠᱚᱢ ᱠᱷᱚᱱᱤᱡᱽ ᱥᱚᱢᱯᱚᱫ ᱢᱮᱱᱟᱜᱼᱟ, ᱦᱟᱡᱟᱨ ᱦᱟᱡᱟᱨ ᱠᱳᱴᱤ ᱴᱟᱠᱟ ᱨᱮᱱᱟᱜ, ᱢᱮᱱᱮᱫ ᱫᱚ ᱡᱟᱦᱟᱸ ᱠᱚᱨᱮ ᱟᱹᱫᱤᱵᱟᱹᱥᱤ ᱢᱮᱱᱟᱜ ᱵᱚᱱᱟ, ᱚᱸᱰᱮ ᱯᱨᱟᱭ ᱚᱱᱟ 70% ᱡᱟᱭᱜᱟ ᱪᱮᱛᱟᱱ ᱨᱮ, ᱡᱟᱦᱟᱸ ᱴᱷᱮᱱ ᱢᱤᱱᱟᱨᱮᱞ ᱢᱮᱱᱟᱜᱼᱟ, 70% ᱡᱟᱭᱜᱟ ᱪᱮᱛᱟᱱ ᱨᱮ ᱟᱵᱚ ᱟᱹᱫᱤᱵᱟᱹᱥᱤ ᱠᱚᱠᱚ ᱛᱟᱦᱮᱱᱟ᱾ ᱮᱵᱚᱝ ᱚᱸᱰᱮᱱᱟᱜ ᱠᱷᱚᱱᱤᱡᱽ ᱥᱚᱢᱯᱚᱫ ᱨᱮᱱᱟᱜ ᱯᱚᱨᱤᱢᱟᱱ ᱦᱩᱭᱩᱜ ᱠᱟᱱᱟ ᱯᱨᱟᱭ 10,000 ᱞᱚᱠᱠᱷᱚ ᱠᱳᱴᱤ ᱴᱟᱠᱟ᱾ ᱟᱫᱚ ᱱᱩᱠᱩ ᱦᱚᱲ ᱡᱩᱫᱤ ᱵᱚᱱ ᱢᱟᱱᱟᱣ ᱵᱟᱛᱟᱣ ᱠᱚᱣᱟ, ᱱᱩᱠᱩ ᱡᱩᱫᱤ 5%, 10% ᱠᱟᱛᱮ ᱦᱚᱸ ᱨᱚᱭᱟᱞᱴᱤ ᱠᱚ ᱧᱟᱢᱟ, ᱛᱟᱦᱚᱞᱮ ᱛᱚ 2,000 ᱞᱚᱠᱠᱷᱚ ᱠᱳᱴᱤ ᱴᱟᱠᱟ, 3,000 ᱞᱚᱠᱠᱷᱚ ᱠᱳᱴᱤ ᱴᱟᱠᱟ ᱱᱚᱝᱠᱟ ᱟᱹᱫᱤᱵᱟᱹᱥᱤ ᱠᱚᱠᱚ ᱧᱟᱢ ᱫᱟᱲᱮᱭᱟᱜᱼᱟ ᱥᱮ ᱦᱚᱠ ᱟᱹᱭᱫᱟᱹᱨ ᱢᱮᱱᱟᱜ ᱛᱟᱠᱚᱣᱟ᱾ ᱟᱫᱚ ᱱᱚᱣᱟ ᱵᱟᱝ ᱮᱢᱟ ᱠᱚ ᱨᱮᱱᱟᱜ, ᱱᱚᱣᱟ ᱵᱟᱵᱚᱱ ᱵᱟᱛᱟᱣ ᱠᱚᱣᱟ, ᱟᱹᱫᱤᱵᱟᱹᱥᱤ ᱢᱮᱱᱛᱮᱜᱮ ᱵᱟᱵᱚᱱ ᱵᱟᱛᱟᱣ ᱠᱚᱣᱟ᱾ ᱚᱱᱟ ᱦᱚᱛᱮᱡ ᱛᱮ ᱱᱤᱛᱚᱜ ᱫᱚ ᱥᱚᱨᱠᱟᱨ ᱯᱟᱦᱴᱟ ᱠᱷᱚᱱ ᱦᱚᱸᱠᱚ ᱮᱞᱟ ᱠᱟᱲᱤᱭᱮᱫᱟ, ᱱᱚᱜᱼᱚ ᱱᱟ ᱯᱨᱳᱜᱨᱟᱢ ᱠᱚ ᱵᱟᱝ ᱦᱩᱭᱩᱜ ᱠᱟᱱᱟ᱾ ᱢᱮᱱᱠᱷᱟᱱ ᱟᱵᱚᱣᱟᱜ ᱢᱮᱱ ᱫᱚ ᱱᱚᱣᱟ ᱠᱟᱱᱟ ᱡᱮ ᱟᱵᱚ ᱟᱹᱫᱤᱵᱟᱹᱥᱤ ᱵᱚᱱ ᱛᱟᱦᱮᱸ ᱠᱟᱱᱟ, ᱟᱹᱫᱤᱵᱟᱹᱥᱤ ᱢᱮᱱᱟᱜ ᱵᱚᱱᱟ ᱟᱨ ᱦᱟᱯᱮᱱ ᱫᱤᱱ ᱨᱮᱦᱚᱸ ᱟᱹᱫᱤᱵᱟᱹᱥᱤ ᱵᱚᱱ ᱛᱟᱦᱮᱱᱟ᱾ ᱟᱵᱚ ᱫᱚ ᱱᱚᱝᱠᱟ ᱡᱚᱝᱞᱤ ᱥᱮ ᱡᱚᱱᱚᱜᱚᱛᱤ᱾ ᱡᱚᱱᱚᱡᱟᱛᱤ ᱥᱮ ᱵᱚᱱᱚᱵᱟᱥᱤ᱾ ᱵᱚᱱᱚᱵᱟᱥᱤ ᱡᱚᱱᱚᱡᱟᱛᱤ ᱡᱟᱦᱟᱸ ᱜᱮᱠᱚ ᱢᱮᱛᱟ ᱵᱚᱱ, ᱢᱤᱫᱴᱟᱝ ᱨᱚᱭᱮᱞ ᱵᱮᱝᱜᱚᱞ ᱴᱟᱭᱜᱟᱨ ᱡᱩᱫᱤ ᱥᱮᱛᱟ ᱦᱚᱸ ᱡᱟᱦᱟᱸᱭᱮ ᱢᱮᱛᱟᱭᱟ, ᱩᱱᱤ ᱫᱚ ᱨᱚᱭᱮᱞ ᱵᱮᱝᱜᱚᱞ ᱴᱟᱭᱜᱟᱨ ᱜᱮ ᱛᱟᱦᱮᱱᱟᱭ᱾ ᱟᱹᱫᱤᱵᱟᱹᱥᱤ ᱡᱟᱦᱟᱸᱭ ᱜᱮ ᱡᱟᱦᱟᱱᱟᱜ ᱠᱚ ᱢᱮᱛᱟ ᱵᱚᱱ, ᱟᱵᱚ ᱫᱚ ᱟᱹᱫᱤᱵᱟᱹᱥᱤ ᱜᱮᱵᱚᱱ ᱛᱟᱦᱮᱱᱟ᱾ ᱟᱨ ᱟᱹᱫᱤᱵᱟᱹᱥᱤ ᱜᱮ ᱱᱚᱣᱟ ᱫᱤᱥᱚᱢ ᱨᱮᱱ ᱢᱩᱞ ᱢᱟᱹᱞᱤᱠ᱾ ᱚᱱᱟᱜᱮ ᱟᱵᱚᱣᱟᱜ ᱪᱤᱱᱛᱟᱹ ᱵᱷᱟᱵᱽᱱᱟ᱾ ᱟᱨ ᱚᱱᱟ ᱞᱟᱹᱲᱦᱟᱹᱭ ᱠᱟᱛᱮᱫ ᱱᱚᱣᱟ ᱦᱚᱠ ᱟᱹᱭᱫᱟᱹᱨ ᱟᱵᱚ ᱟᱹᱫᱟᱹᱭ ᱦᱩᱭᱩᱜ ᱛᱟᱵᱚᱱᱟ᱾ ᱟᱨ ᱟᱵᱚᱣᱟᱜ ᱡᱟᱦᱟᱸ ᱠᱟᱞᱪᱟᱨ, ᱠᱨᱤᱥᱴᱤ, ᱥᱚᱝᱥᱠᱨᱤᱛᱤ, ᱥᱤᱠᱠᱷᱟ ᱫᱤᱠᱠᱷᱟ, ᱱᱚᱣᱟ ᱟᱵᱚ ᱵᱚᱱ ᱵᱟᱧᱪᱟᱣ ᱤᱫᱤᱭᱟ ᱥᱮ ᱥᱟᱢᱟᱝ ᱥᱮᱫ ᱵᱚᱱ ᱞᱟᱦᱟ ᱤᱫᱤᱭᱟ᱾ ᱮᱠᱫᱚᱢ ᱞᱟᱦᱟ ᱤᱫᱤᱭᱟᱵᱚᱱ, ᱠᱟᱛᱷᱟ ᱞᱟᱥᱴᱮ ᱨᱮᱜᱮᱧ ᱥᱟᱵ ᱟᱠᱟᱫ, ᱞᱟᱦᱟ ᱤᱫᱤᱭᱟᱵᱚᱱ᱾ ᱢᱟᱱᱮ ᱛᱮᱦᱮᱧ ᱢᱟᱹᱱ ᱢᱟᱱᱚᱛᱟᱱ ᱰᱚᱠᱴᱚᱨ ᱥᱩᱥᱤᱞ ᱢᱩᱨᱢᱩ ᱱᱚᱰᱮ ᱠᱟᱛᱷᱟᱭ ᱨᱚᱲ ᱫᱟᱭ ᱥᱴᱮᱡᱽ ᱠᱷᱚᱱ, ᱟᱨᱦᱚᱸ ᱟᱭᱢᱟ ᱥᱚᱝᱜᱚᱴᱷᱚᱱ ᱨᱮᱱ ᱠᱚᱱᱵᱷᱮᱱᱟᱨ ᱠᱚ ᱦᱮᱡ ᱠᱟᱱᱟ ᱠᱚ, ᱟᱨᱦᱚᱸ ᱨᱟᱡᱽᱡᱚ ᱥᱚᱨᱠᱟᱨ ᱨᱮᱱ ᱟᱹᱫᱤᱵᱟᱹᱥᱤ ᱢᱚᱱᱛᱨᱤ ᱥᱮᱴᱮᱨ ᱛᱟᱦᱮᱸ ᱠᱟᱱᱟᱭ ᱠᱷᱩᱫᱤᱨᱟᱢ ᱴᱩᱰᱩ, ᱟᱨᱦᱚᱸ ᱢᱮᱢᱟᱨᱤ ᱨᱮᱱ ᱵᱤᱫᱷᱟᱭᱚᱠ ᱮ ᱥᱮᱴᱮᱨ ᱛᱟᱦᱮᱸ ᱠᱟᱱᱟᱭ᱾ ᱫᱩᱠ ᱨᱮᱱᱟᱜ ᱠᱟᱛᱷᱟ ᱥᱮ ᱨᱟᱹᱥᱠᱟᱹ ᱨᱮᱱᱟᱜ ᱠᱟᱛᱷᱟ, ᱢᱤᱫ ᱥᱮᱫ ᱟᱯᱮ ᱞᱮᱠᱟᱱ ᱵᱚᱸᱜᱟ ᱵᱟᱨᱟ ᱦᱚᱲ ᱠᱚ ᱠᱟᱛᱷᱟ ᱠᱚ ᱞᱟᱹᱭᱫᱟ, ᱢᱤᱫ ᱥᱮᱫ ᱴᱟᱢᱟᱠ ᱛᱩᱢᱫᱟᱜ ᱨᱟᱣᱟᱜ ᱠᱟᱱᱟ᱾ ᱠᱟᱛᱷᱟ ᱟᱸᱡᱚᱢ ᱞᱮᱱᱟ ᱢᱤᱫ ᱯᱚᱠᱠᱷᱚ ᱫᱚᱠᱚ ᱪᱟᱭ ᱠᱟᱱᱟ ᱟᱨ ᱢᱤᱫ ᱯᱚᱠᱠᱷᱚ ᱫᱚᱠᱚ ᱮᱱᱮᱡ ᱥᱮᱨᱮᱧ ᱨᱮᱠᱚ ᱢᱟᱰᱟᱣᱮᱱ ᱛᱟᱵᱚᱱᱟ ᱠᱚ ᱥᱮ ᱜᱷᱩᱨᱟᱹᱣᱮᱱᱟ᱾ ᱪᱮᱫ ᱮᱢ ᱢᱮᱱᱟ ᱠᱷᱟᱡ ᱫᱩᱠ ᱥᱮ ᱨᱟᱹᱥᱠᱟᱹ ᱛᱮ ᱱᱤᱭᱟᱹ? ᱵᱟᱝ, ᱟᱫᱚ ᱜᱷᱚᱴᱚᱱᱟ ᱦᱩᱭᱩᱜ ᱠᱟᱱᱟ, ᱛᱤᱦᱤᱧ ᱫᱚ ᱟᱵᱚᱣᱟᱜ ᱠᱟᱞᱪᱟᱨ, ᱥᱚᱝᱥᱠᱨᱤᱛᱤ, ᱮᱱᱮᱡ ᱥᱮᱨᱮᱧ ᱵᱟᱧᱪᱟᱣ ᱨᱮᱱᱟᱜ ᱦᱚᱸ ᱫᱤᱱ ᱠᱟᱱᱟ᱾ ᱢᱮᱱᱠᱷᱟᱱ ᱤᱧᱟᱹᱜ ᱫᱤᱥ ᱦᱩᱫᱤᱥ ᱛᱮᱫᱚ ᱛᱤᱦᱤᱧ ᱱᱚᱜᱼᱚ ᱱᱟ ᱮᱱᱮᱡ ᱥᱮᱨᱮᱧ ᱥᱟᱶ ᱥᱟᱶᱛᱮ ᱛᱤᱦᱤᱧ ᱫᱚ ᱟᱵᱚ ᱠᱤᱨᱭᱟᱹ ᱦᱟᱛᱟᱣ ᱨᱮᱱᱟᱜ ᱫᱤᱱ ᱦᱚᱸ ᱠᱟᱱᱟ᱾ ᱡᱟᱦᱟᱸ ᱠᱤᱨᱭᱟᱹ ᱦᱟᱛᱟᱣ ᱠᱟᱛᱮᱫ ᱟᱵᱚ ᱦᱟᱯᱮᱱ ᱫᱤᱱ ᱨᱮ ᱱᱚᱣᱟ ᱵᱚᱱ ᱢᱮᱱ ᱢᱟ ᱡᱮ ᱟᱵᱚᱣᱟᱜ ᱵᱤᱨ ᱵᱩᱨᱩ ᱦᱟᱥᱟ ᱫᱷᱩᱲᱤ ᱟᱵᱚ ᱵᱚᱱ ᱨᱚᱠᱠᱷᱟᱭ ᱛᱟᱵᱚᱱᱟ, ᱟᱵᱚ ᱵᱚᱱ ᱢᱤᱫᱚᱜᱼᱟ, ᱟᱵᱚ ᱵᱚᱱ ᱞᱟᱹᱲᱦᱟᱹᱭᱟ, ᱟᱵᱚ ᱵᱚᱱ ᱥᱤᱠᱷᱱᱟᱹᱛᱚᱜᱼᱟ, ᱱᱚᱣᱟ ᱠᱚ ᱟᱛᱮᱫ ᱵᱚᱱ ᱞᱟᱦᱟ ᱪᱟᱞᱟᱜᱼᱟ᱾ ᱮᱠᱮᱱ ᱮᱱᱮᱡ ᱥᱮᱨᱮᱧ ᱛᱮᱫᱚ ᱥᱚᱢᱟᱡᱽ ᱫᱚ ᱵᱟᱝ ᱞᱟᱦᱟᱜ ᱛᱟᱵᱚᱱᱟ᱾ ᱱᱚᱣᱟ ᱟᱵᱚᱣᱟᱜ ᱥᱚᱝᱥᱠᱨᱤᱛᱤ ᱨᱮᱱᱟᱜ ᱢᱤᱫᱴᱟᱝ ᱚᱝᱜᱚ ᱠᱟᱱᱟ, ᱢᱮᱱᱠᱷᱟᱱ ᱟᱨ ᱱᱚᱣᱟ ᱮᱠᱮᱱ ᱱᱚᱣᱟ ᱛᱮᱫᱚ ᱟᱨ ᱵᱟᱧᱪᱟᱣ ᱦᱚᱸ ᱵᱟᱵᱚᱱ ᱛᱟᱦᱮᱱᱟ ᱟᱨ ᱞᱟᱦᱟ ᱥᱮᱫ ᱦᱚᱸ ᱵᱟᱵᱚᱱ ᱪᱟᱞᱟᱣ ᱫᱟᱲᱮᱭᱟᱜᱼᱟ᱾ ᱱᱤᱭᱟᱹ ᱜᱮ ᱤᱧᱟᱹᱜ ᱢᱮᱱ᱾ ᱮᱠᱫᱚᱢ ᱱᱤᱛᱚᱜ ᱫᱚ ᱢᱩᱪᱟᱹᱫ ᱥᱮᱫ ᱤᱧ ᱦᱮᱡ ᱟᱠᱟᱱᱟ᱾ ᱫᱤᱥᱚᱢ ᱦᱚᱲ ᱞᱟᱹᱜᱤᱫ ᱱᱚᱰᱮ ᱟᱢ ᱟᱭᱢᱟᱢ ᱠᱟᱹᱢᱤ ᱠᱟᱱ ᱛᱟᱵᱚᱱᱟ᱾ ᱱᱚᱰᱮ ᱚᱱᱩᱥᱴᱷᱟᱱ ᱪᱟᱞᱟᱜ ᱠᱟᱱᱟ, ᱮᱱᱛᱮ ᱨᱮᱦᱚᱸ ᱛᱮᱦᱮᱧ ᱫᱚᱧ ᱠᱩᱠᱞᱤᱭᱟ ᱰᱚᱠᱴᱚᱨ ᱥᱩᱥᱤᱞ ᱢᱩᱨᱢᱩ ᱤᱫᱤ ᱠᱟᱛᱮ ᱠᱤᱪᱷᱩ ᱥᱟᱭᱤᱰ ᱨᱮ ᱢᱤᱫ ᱵᱟᱨ ᱵᱟᱹᱲᱤᱡ ᱠᱟᱛᱷᱟ ᱟᱸᱡᱚᱢᱚᱜ ᱠᱟᱱᱟ, ᱡᱟᱦᱟᱸ ᱫᱚ ᱥᱩᱥᱤᱞ ᱢᱩᱨᱢᱩ ᱞᱟᱹᱭ ᱦᱩᱭᱩᱜ ᱠᱟᱱ ᱛᱟᱭᱟ ᱪᱮᱫ ᱪᱤᱠᱟᱹ ᱠᱟᱫᱟᱭ, ᱥᱩᱥᱤᱞ ᱢᱩᱨᱢᱩ ᱚᱠᱚᱭ ᱩᱯᱚᱠᱟᱨ, ᱚᱱᱟ ᱞᱟᱹᱭ ᱦᱩᱭᱩᱜ ᱠᱟᱱ ᱛᱟᱭᱟ᱾ ᱛᱮᱦᱮᱧ ᱫᱚ ᱫᱩᱨᱵᱷᱟᱜᱽᱜᱚ ᱠᱟᱱ ᱛᱟᱠᱚᱣᱟ ᱟᱹᱫᱤᱵᱟᱹᱥᱤ ᱥᱮ ᱥᱟᱱᱛᱟᱲ ᱠᱚᱣᱟᱜ ᱥᱮ ᱢᱤᱰᱤᱭᱟ ᱯᱟᱨᱥᱮᱱ ᱠᱚᱣᱟᱜ, ᱢᱤᱰᱤᱭᱟ ᱠᱚ ᱵᱟᱠᱚ ᱥᱟᱵ ᱨᱟᱠᱟᱵ ᱫᱟᱲᱮ ᱠᱟᱣᱫᱟ ᱥᱮ ᱵᱟᱠᱚ ᱵᱟᱰᱟᱭ ᱞᱮᱫᱟ᱾ ᱛᱮᱦᱮᱧ ᱥᱩᱥᱤᱞ ᱢᱩᱨᱢᱩ ᱚᱯᱚᱵᱟᱫ ᱥᱮᱫ ᱠᱟᱛᱷᱟ ᱞᱟᱦᱟᱭᱮᱱ ᱛᱟᱵᱚᱱᱟ᱾ ᱛᱮᱦᱮᱧ ᱫᱩᱠ ᱫᱚ ᱱᱤᱭᱟᱹ ᱠᱟᱱᱟ, ᱥᱩᱥᱤᱞ ᱢᱩᱨᱢᱩ ᱞᱟᱹᱭ ᱦᱩᱭᱩᱜ ᱠᱟᱱ ᱛᱟᱭᱟ ᱢᱟᱹᱱᱢᱤ ᱥᱟᱱᱛᱟᱲ ᱠᱚ ᱪᱮᱛᱟᱱ ᱱᱩᱱᱟᱹᱜ ᱥᱠᱩᱞ, ᱴᱮᱨᱤᱴᱳᱨᱤᱭᱟᱞ ᱥᱠᱩᱞᱮ ᱵᱮᱱᱟᱣ ᱠᱟᱫᱟᱭ, ᱯᱩᱛᱷᱤ ᱮᱢᱟ ᱠᱚ ᱠᱟᱱᱟᱭ, ᱱᱚᱰᱮ ᱯᱷᱨᱤ ᱪᱮᱠᱟᱯ ᱮᱫ ᱠᱚᱣᱟᱭ, ᱱᱚᱰᱮ ᱵᱳᱭ ᱮᱢᱟ ᱠᱚ ᱠᱟᱱᱟᱭ᱾ ᱪᱮᱫ ᱮᱢ ᱢᱮᱱᱟ ᱠᱷᱟᱡ ᱚᱯᱚᱵᱟᱫ ᱫᱟᱠᱚ ᱥᱩᱥᱤᱞ ᱢᱩᱨᱢᱩ, ᱰᱚᱠᱴᱚᱨ ᱥᱩᱥᱤᱞ ᱢᱩᱨᱢᱩ ᱤᱫᱤ ᱠᱟᱛᱮ? ᱟᱫᱚ ᱫᱤᱠᱩ ᱛᱮ ᱢᱤᱫᱴᱟᱝ ᱠᱟᱛᱷᱟ ᱢᱮᱱᱟᱜᱼᱟ, "ᱦᱟᱹᱛᱤ ᱪᱚᱞᱮ ᱵᱟᱡᱟᱨ, ᱠᱩᱛᱛᱟ ᱵᱷᱚᱠᱮ ᱦᱟᱡᱟᱨ᱾" ᱟᱫᱚ ᱚᱱᱟ ᱫᱚ ᱠᱟᱛᱷᱟ ᱫᱚ ᱦᱩᱭᱩᱜ ᱠᱟᱱᱟ, ᱡᱟᱦᱟᱸᱭ ᱡᱟᱦᱟᱸᱭ ᱵᱷᱟᱜᱮ ᱠᱟᱹᱢᱤ ᱤᱫᱤᱭᱟᱭ, ᱡᱟᱦᱟᱸᱭ ᱡᱟᱦᱟᱸᱭ ᱫᱤᱥᱟᱹᱭᱟᱭ, ᱥᱚᱢᱟᱡᱽ ᱞᱟᱦᱟᱱᱛᱤ ᱨᱮ ᱡᱟᱦᱟᱸᱭᱟᱜ ᱡᱳᱜᱽᱫᱟᱱ ᱛᱟᱦᱮᱱ ᱛᱟᱭᱟ, ᱩᱱᱤ ᱫᱚᱭ ᱠᱟᱹᱢᱤ ᱤᱫᱤ ᱜᱮᱭᱟ᱾ ᱟᱵᱚ ᱥᱚᱢᱟᱡᱽ ᱨᱮ ᱢᱤᱫᱴᱟᱝ ᱠᱤᱴ ᱯᱚᱛᱚᱝᱜᱚ, ᱡᱚᱧᱡᱟᱞ ᱦᱚᱲ ᱢᱤᱫ ᱵᱟᱨᱭᱟ ᱠᱚ ᱛᱟᱦᱮᱱ ᱜᱮᱭᱟ᱾ ᱩᱱᱠᱩᱣᱟᱜ ᱠᱟᱛᱷᱟ ᱛᱮ ᱪᱟᱞᱟᱣ ᱞᱮᱱᱠᱷᱟᱱ ᱮᱴᱟᱜ ᱵᱟᱹᱲᱤᱡ ᱦᱚᱲ ᱜᱮᱠᱚ ᱫᱟᱲᱮᱜᱼᱟ᱾ ᱟᱨ ᱱᱚᱣᱟ ᱢᱮᱱᱛᱮ ᱢᱚᱱᱮᱜᱼᱟ, ᱤᱧᱤᱧ ᱢᱚᱱᱮᱭᱟ, ᱵᱟᱵᱟ ᱥᱟᱦᱮᱵᱽ ᱟᱢᱵᱮᱫᱠᱚᱨᱮ ᱢᱮᱱ ᱠᱟᱫᱟ, ᱡᱟᱦᱟᱸ ᱥᱚᱢᱟᱡᱽ ᱠᱷᱚᱱᱟᱜ ᱟᱢᱮᱢ ᱛᱤᱸᱜᱩ ᱠᱮᱴᱮᱡᱚᱜᱼᱟ, ᱡᱟᱦᱟᱸ ᱥᱚᱢᱟᱡᱽ ᱨᱮ ᱟᱢ ᱢᱤᱫᱴᱟᱝ ᱦᱚᱲ ᱞᱮᱠᱟ ᱦᱚᱲᱮᱢ ᱵᱮᱱᱟᱜᱼᱟ, ᱚᱱᱟ ᱥᱚᱢᱟᱡᱽ ᱢᱤᱫ ᱫᱤᱱ ᱧᱮᱞ ᱢᱮ, ᱚᱱᱟ ᱥᱚᱢᱟᱡᱽ ᱢᱤᱫ ᱫᱤᱱ ᱟᱢ ᱠᱤᱪᱷᱩ ᱮᱢ ᱨᱩᱣᱟᱹᱲᱟᱭ ᱢᱮ, ᱛᱚᱵᱮ ᱜᱮ ᱟᱢᱟᱜ ᱯᱨᱚᱠᱤᱛᱚ pay back to the society ᱦᱩᱭᱩᱜᱼᱟ᱾ ᱟᱫᱚ ᱚᱱᱟ ᱠᱚ ᱫᱤᱥᱟᱹ ᱠᱟᱛᱮᱫ ᱤᱧ ᱡᱚᱠᱷᱚᱱ ᱨᱮᱸᱜᱮᱡ ᱚᱲᱟᱜ ᱠᱷᱚᱱᱟᱜ ᱢᱤᱫᱴᱟᱝ ᱱᱚᱝᱠᱟ ᱯᱨᱚᱛᱤᱥᱴᱷᱟ, ᱱᱟᱢ ᱡᱚᱥ ᱯᱨᱚᱛᱤᱯᱚᱛᱛᱤ ᱡᱚᱛᱚ ᱠᱤᱪᱷᱩᱧ ᱧᱟᱢ ᱠᱮᱫᱟ, ᱤᱧᱤᱧ ᱢᱮᱱ ᱞᱮᱫᱟ ᱡᱮ ᱤᱧᱟᱹᱜ ᱥᱚᱢᱟᱡᱽ ᱨᱮᱱ ᱜᱤᱫᱽᱨᱟᱹ ᱠᱟᱹᱴᱤᱡ ᱥᱤᱠᱷᱱᱟᱹᱛ ᱛᱮᱠᱚ ᱞᱟᱦᱟᱜ ᱢᱟ᱾ ᱚᱱᱟᱛᱮ ᱟᱹᱰᱤ ᱜᱚᱴᱟᱝ ᱡᱮᱞᱟ ᱨᱮ ᱠᱟᱹᱴᱤᱡ ᱠᱟᱹᱴᱤᱡ ᱜᱤᱫᱽᱨᱟᱹ ᱠᱚᱣᱟᱜ ᱠᱳᱪᱤᱝ ᱥᱮᱱᱴᱟᱨ ᱤᱧ ᱠᱷᱩᱞᱟᱹᱣ ᱠᱟᱫᱟ, ᱡᱟᱦᱟᱸ ᱫᱚ ᱤᱧᱟᱹᱜ ᱢᱟᱭᱱᱮ ᱠᱷᱚᱱᱟᱜ ᱜᱮ ᱜᱚᱲᱚ ᱥᱚᱯᱚᱦᱚᱫ ᱠᱚ ᱪᱟᱞᱟᱜᱼᱟ᱾ ᱥᱟᱶ ᱥᱟᱶᱛᱮ ᱥᱮᱬᱟ ᱜᱤᱫᱽᱨᱟᱹ ᱠᱚ ᱟᱹᱰᱤ ᱩᱛᱟᱹᱨ ᱡᱟᱦᱟᱸᱭ ᱠᱚ MA, MSc, doctor, engineer, ᱱᱚᱜᱼᱚᱭ ᱱᱚᱰᱮ ᱛᱮᱦᱮᱧ ᱢᱤᱫᱴᱟᱝ ᱵᱚᱱ ᱧᱮᱞ ᱠᱮᱫᱮᱭᱟ, ᱟᱨ ᱢᱤᱫᱴᱟᱝ ᱵᱟᱹᱵᱩ ᱜᱤᱫᱽᱨᱟᱹ ᱦᱮᱡ ᱟᱠᱟᱱᱟ, ᱜᱩᱨᱩ ᱯᱨᱚᱥᱟᱫᱽ ᱢᱟᱱᱰᱤ, ᱡᱚᱭᱮᱱᱴ BDO ᱠᱟᱱᱟᱭ, ᱡᱚᱭᱮᱱ ᱠᱟᱫᱟᱭ᱾ ᱱᱩᱭ ᱦᱚᱸ ᱤᱧᱟᱹᱜ ᱮᱱᱮᱢ ᱠᱟᱱ ᱜᱮᱭᱟ᱾ ᱤᱧ ᱜᱮ 2.5 ᱵᱚᱪᱷᱚᱨ ᱫᱷᱚᱨᱮ, 2-2.5 ᱵᱚᱪᱷᱚᱨ ᱫᱷᱚᱨᱮ ᱱᱩᱭ ᱠᱳᱪᱤᱝ ᱤᱧ ᱯᱟᱲᱦᱟᱣ ᱠᱟᱫᱮᱭᱟ ᱟᱨ WBCS ᱨᱤᱧ ᱫᱩᱲᱩᱵ ᱠᱟᱫᱟ᱾ ᱱᱩᱭ ᱯᱷᱟᱥᱴ ᱪᱟᱱᱥ ᱨᱮ ᱠᱨᱮᱠ ᱠᱟᱫᱟᱭ᱾ ᱱᱚᱝᱠᱟ ᱟᱹᱰᱤ ᱩᱛᱟᱹᱨ PhD ᱦᱟᱹᱵᱤᱡ ᱢᱮᱱᱟᱜ ᱠᱚᱣᱟ ᱥᱴᱩᱰᱮᱱᱴ, ᱡᱟᱦᱟᱸ ᱫᱚ ᱡᱚᱛᱚ ᱠᱤᱪᱷᱩ ᱞᱟᱹᱭ ᱫᱚ ᱴᱷᱤᱠ ᱵᱟᱝ ᱠᱟᱱᱟ, ᱟᱨ ᱩᱪᱤᱛ ᱦᱚᱸ ᱵᱟᱝ ᱠᱟᱱᱟ ᱢᱮᱱᱛᱮᱧ ᱢᱚᱱᱮᱭᱟ᱾ ᱢᱮᱱᱠᱷᱟᱱ ᱤᱧ ᱱᱚᱝᱠᱟᱱᱟᱜ ᱤᱧ ᱠᱟᱹᱢᱤᱭᱮᱫᱟ, ᱱᱚᱝᱠᱟᱱᱟᱜ ᱤᱧ ᱫᱤᱥ ᱦᱩᱫᱤᱥ ᱤᱫᱤᱭᱮᱫᱟ᱾ ᱟᱨ ᱵᱟᱹᱲᱤᱡ ᱦᱚᱲᱟᱜ ᱵᱟᱹᱲᱤᱡ ᱢᱮᱱᱛᱮ ᱟᱨ ᱱᱚᱣᱟ ᱠᱟᱹᱢᱤ ᱵᱟᱹᱧ ᱵᱟᱹᱜᱤᱭᱟ, ᱥᱮ ᱩᱱᱠᱩ ᱢᱮᱢᱮᱱ ᱠᱟᱱᱟ ᱠᱚ, ᱢᱮᱢᱮᱱ ᱫᱚ ᱢᱮᱱ ᱦᱚᱪᱚᱱ ᱠᱚ, ᱛᱚᱵᱮ ᱤᱧᱟᱹᱜ ᱠᱟᱹᱢᱤ ᱤᱧᱤᱧ ᱠᱚᱨᱟᱣ ᱤᱫᱤᱭᱟ, ᱠᱟᱹᱢᱤ ᱤᱫᱤᱭᱟ, ᱟᱨ ᱫᱤᱥᱚᱢ ᱦᱚᱲ ᱠᱚ ᱵᱤᱪᱟᱹᱨᱟ ᱡᱮ ᱰᱟᱠᱛᱟᱨ ᱥᱩᱥᱤᱞ ᱢᱩᱨᱢᱩ ᱥᱚᱢᱟᱡᱽ ᱨᱮ ᱪᱮᱫ ᱮᱱᱮᱢᱮ ᱫᱚᱦᱚ ᱦᱚᱴᱚ ᱮᱠᱫᱚᱢ᱾ ᱡᱟᱦᱟᱸ ᱠᱚ ᱞᱟᱹᱭᱫᱟ ᱦᱟᱹᱛᱤ ᱪᱟᱞᱮᱜᱟ ᱵᱟᱡᱟᱨ, ᱦᱟᱡᱟᱨ ᱵᱷᱚᱜᱮ ᱠᱩᱛᱛᱟ ᱦᱟᱡᱟᱨ ᱵᱷᱚᱜᱮᱜᱟ, ᱢᱟᱱᱮ ᱥᱮᱛᱟ ᱫᱚ ᱵᱷᱳᱜ ᱦᱚᱪᱚᱱᱟᱭ, ᱦᱟᱹᱛᱤ ᱫᱚ ᱟᱭᱟᱝ ᱦᱚᱨ ᱛᱮᱜᱮ ᱪᱟᱞᱟᱜᱼᱟᱭ᱾ ᱥᱩᱥᱤᱞ ᱢᱩᱨᱢᱩᱣᱟᱜ ᱰᱟᱠᱛᱟᱨ ᱠᱟᱛᱷᱟ ᱛᱮᱫᱚ ᱱᱤᱭᱟᱹ ᱜᱮ, ᱛᱟᱭ ᱛᱚ? ᱮᱠᱫᱚᱢ, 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 ᱤᱱᱟᱹᱜᱮ ᱠᱟᱛᱷᱟ ᱫᱚ᱾ ᱢᱩᱪᱟᱹᱫ ᱨᱮ ᱫᱤᱥ ᱦᱩᱫᱤᱥ ᱞᱟᱹᱭ ᱛᱟᱵᱚᱱ ᱢᱮ ᱠᱷᱟᱡ ᱫᱤᱥᱚᱢ ᱦᱚᱲ ᱞᱟᱹᱜᱤᱫ, ᱢᱟᱱᱮ ᱡᱩᱣᱟᱹᱱ ᱠᱷᱚᱱ, ᱠᱚᱲᱟ ᱠᱷᱚᱱ ᱠᱩᱲᱤ, ᱦᱟᱲᱟᱢ ᱠᱷᱚᱱ ᱵᱩᱲᱦᱤ, ᱫᱮᱥ ᱫᱤᱥᱚᱢ ᱨᱮᱱ ᱪᱮᱫ ᱮᱢ ᱵᱟᱨᱛᱟᱢ ᱮᱢᱟ ᱠᱚᱣᱟ ᱛᱮᱦᱮᱧ ᱫᱚ? ᱵᱟᱝ, ᱛᱮᱦᱮᱧᱟᱜ ᱞᱟᱹᱭ ᱠᱤᱫᱟᱹᱧ, ᱵᱤᱥᱥᱚ ᱟᱹᱫᱤᱵᱟᱹᱥᱤ ᱫᱤᱵᱚᱥ ᱨᱮ ᱟᱵᱚ ᱟᱹᱫᱤᱵᱟᱹᱥᱤ ᱠᱚᱣᱟᱜ ᱚᱥᱛᱤᱛᱛᱚ, ᱟᱹᱫᱤᱵᱟᱹᱥᱤ ᱠᱚᱣᱟᱜ ᱡᱟᱦᱟᱸ ᱟᱭᱰᱮᱱᱴᱤᱴᱤ, ᱟᱯᱱᱟᱨᱟᱜ ᱡᱟᱦᱟᱸ ᱩᱯᱨᱩᱢ ᱛᱟᱵᱚᱱ, ᱟᱯᱱᱟᱨᱟᱜ ᱡᱟᱦᱟᱸ ᱯᱚᱨᱤᱪᱚᱭ ᱛᱟᱵᱚᱱ, ᱱᱚᱣᱟ ᱠᱚ ᱟᱵᱚ ᱵᱚᱱ ᱥᱟᱵ ᱨᱟᱠᱟᱵ ᱢᱟ᱾ ᱡᱩᱣᱟᱹᱱ ᱠᱚ ᱟᱨᱚ ᱵᱮᱥᱤ ᱵᱮᱥᱤ ᱠᱚ ᱥᱤᱠᱠᱷᱤᱛᱚᱜ ᱛᱟᱵᱚᱱ ᱢᱟ, ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱠᱚ ᱪᱟᱞᱟᱜ ᱛᱟᱵᱚᱱ ᱢᱟ᱾ ᱟᱨ ᱡᱟᱦᱟᱸᱭ ᱜᱟᱨᱡᱮᱱ ᱠᱚ ᱱᱚᱰᱮ ᱠᱚ ᱥᱮᱴᱮᱨ ᱟᱠᱟᱱ ᱛᱟᱵᱚᱱᱟ, ᱩᱱᱠᱩ ᱜᱟᱨᱡᱮᱱ ᱫᱚᱧ ᱢᱮᱛᱟ ᱠᱚᱣᱟ ᱡᱮ ᱟᱵᱚᱨᱮᱱ ᱯᱨᱚᱛᱛᱮᱠᱴᱤ ᱜᱤᱫᱽᱨᱟᱹ ᱥᱠᱩᱞ ᱠᱚᱞᱮᱡᱽ ᱠᱚ ᱠᱩᱞ ᱠᱚ ᱛᱟᱵᱚᱱ ᱢᱟ᱾ ᱟᱵᱚ ᱥᱠᱩᱞ ᱠᱚᱞᱮᱡᱽ, ᱟᱵᱚᱣᱟᱜ ᱱᱩᱱᱟᱹᱜ ᱠᱟᱞᱪᱟᱨ ᱠᱨᱤᱥᱴᱤ, ᱟᱵᱚᱣᱟᱜ ᱡᱟᱦᱟᱸ ᱱᱚᱜᱼᱚᱭ ᱮᱱᱮᱡ ᱥᱮᱨᱮᱧ ᱞᱟᱭᱼᱞᱟᱠᱪᱟᱨ, ᱥᱟᱨᱟ ᱯᱨᱤᱛᱷᱤᱵᱤ ᱠᱷᱚᱱᱟᱜ ᱡᱚᱛᱚ ᱠᱷᱚᱱᱟᱜ ᱢᱟᱨᱮ ᱠᱟᱱ ᱛᱟᱵᱚᱱᱟ, ᱡᱚᱛᱚ ᱠᱷᱚᱱᱟᱜ ᱥᱚᱨᱮᱥ ᱠᱟᱱ ᱛᱟᱵᱚᱱᱟ᱾ ᱢᱮᱱᱠᱷᱟᱱ ᱟᱵᱚ ᱱᱤᱛᱚᱜ ᱥᱤᱠᱷᱱᱟᱹᱛ ᱛᱮᱜᱮ ᱵᱚᱱ ᱛᱟᱭᱚᱢ ᱠᱟᱱᱛᱮ ᱟᱵᱚ ᱱᱤᱛᱚᱜ ᱦᱚᱸ ᱛᱟᱭᱚᱢ ᱨᱮ ᱢᱮᱱᱟᱜ ᱵᱚᱱᱟ᱾ ᱛᱚᱧ ᱢᱮᱱᱟ, ᱥᱟᱱᱟᱢ ᱠᱚ ᱟᱛᱮᱫ ᱱᱚᱜᱼᱚ ᱱᱚᱣᱟ ᱥᱚᱢᱟᱡᱽ ᱨᱮ ᱡᱩᱫᱤ ᱥᱤᱠᱷᱱᱟᱹᱛ ᱛᱮ ᱵᱟᱹᱲᱛᱤ ᱪᱟᱞᱟᱜᱼᱟ, ᱥᱤᱠᱷᱱᱟᱹᱛ ᱛᱮ ᱜᱮᱭᱟᱱ ᱟᱨ ᱵᱤᱫᱽᱫᱟ ᱛᱮᱵᱚᱱ ᱞᱟᱦᱟ ᱪᱟᱞᱟᱜᱼᱟ, ᱛᱟᱦᱚᱞᱮ ᱱᱚᱣᱟ ᱥᱚᱢᱟᱡᱽ ᱢᱤᱫ ᱫᱤᱱ ᱵᱟᱝ ᱢᱤᱫ ᱫᱤᱱ ᱞᱟᱦᱟᱜᱼᱟ᱾ ᱥᱟᱱᱟᱢ ᱠᱚ ᱱᱚᱣᱟ ᱫᱤᱥ ᱦᱩᱫᱤᱥ ᱤᱧ ᱪᱟᱞ ᱟᱵᱚᱱ ᱠᱟᱱᱟ᱾ ᱟᱨ ᱱᱚᱝᱠᱟ ᱵᱚᱱ ᱠᱟᱹᱢᱤ ᱢᱟ ᱵᱟᱲᱮ, ᱱᱚᱝᱠᱟ ᱟᱥ ᱤᱧ ᱫᱚᱦᱚᱭᱮᱫᱟ᱾ ᱟᱨ ᱢᱟ ᱮᱱᱠᱷᱟᱱ ᱥᱟᱱᱟᱢ ᱠᱚ ᱡᱚᱦᱟᱨ᱾ ᱮᱠᱫᱚᱢ ᱟᱹᱰᱤ ᱟᱹᱰᱤ ᱥᱟᱨᱦᱟᱣ ᱜᱚᱢᱠᱮ, ᱟᱨ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱴᱷᱤᱠ, ᱠᱟᱴᱟᱣ ᱢᱮ᱾